ᱟᱨ ᱱᱚᱝᱠᱟ ᱞᱮᱠᱟᱛᱮ ᱚᱱᱠᱟ ᱵᱟᱹᱪᱩᱜ ᱮᱢᱟᱱ ᱦᱚᱸ ᱵᱚᱞᱚᱜ ᱠᱟᱱᱟ ᱯᱟᱥᱮᱡ, ᱚᱱᱟ ᱢᱮᱱ ᱦᱚᱪᱚᱭᱮᱫ ᱠᱟᱱ ᱟᱢ ᱚᱱᱠᱟ᱾ ᱴᱷᱤᱠ ᱜᱮᱭᱟ᱾ ᱛᱚ ᱡᱩᱫᱟᱹ ᱜᱮ ᱪᱮᱫ ᱵᱟᱹᱱᱩᱜ ᱮ ᱢᱮᱱᱟ ᱵᱟᱹᱪᱩᱜ, ᱮ ᱵᱟᱵᱟ ᱵᱟᱹᱪᱩᱜ᱾ ᱟᱫᱚ ᱥᱟᱱᱛᱟᱲᱤ ᱵᱷᱟᱥᱟ ᱢᱟ ᱵᱟᱹᱭ ᱵᱟᱹᱭ ᱛᱮ ᱞᱩᱯᱛᱚᱜ ᱠᱟᱱ ᱚᱱᱟ ᱥᱟᱵᱟᱫ ᱢᱟ᱾ ᱟᱪᱪᱷᱟ, ᱚᱱᱠᱟ ᱠᱟᱛᱷᱟ ᱠᱟᱱᱟ᱾ ᱛᱚᱵᱮ ᱫᱮᱞᱟ ᱵᱚ ᱟᱸᱡᱚᱢ ᱧᱚᱜᱟᱵᱚᱱ ᱥᱮ ᱵᱚᱞᱮ ᱵᱚᱞᱮ, ᱥᱟᱱᱛᱟᱲ ᱯᱟᱨᱜᱟᱱᱟ ᱨᱮᱭᱟᱜ ᱵᱚᱞᱮ ᱵᱚᱞᱮ᱾ ᱱᱚᱣᱟ ᱫᱚ ᱪᱮᱫ ᱥᱟᱱᱛᱟᱲᱤ ᱥᱟᱵᱟᱫ ᱠᱟᱱᱟ? सबर करो, बोला धक्का मुक्की नहीं करने का, आराम से लेने का। ᱚᱱᱟ ᱠᱚ ᱚᱞ ᱠᱟᱫᱟ ᱵᱚᱞᱮ ᱡᱩᱫᱟᱹ ᱡᱩᱫᱟᱹ ᱵᱚᱞᱮ, ᱚᱱᱟ ᱠᱚ ᱚᱞ ᱠᱟᱫᱟ ᱵᱚᱞᱮ ᱡᱩᱫᱟᱹ ᱡᱩᱫᱟᱹ ᱵᱚᱞᱮ, ᱚᱱᱟ ᱛᱷᱚᱲᱟᱢ ᱞᱟᱹᱭ बकचोद है हम लोग क्या? ᱡᱮᱞᱮᱠᱟ ᱢᱚᱪᱟ ᱠᱚ ᱨᱚᱲᱮᱜᱼᱟ ᱵᱚᱞᱮ ᱵᱚᱞᱮ, ᱪᱮᱫ ᱱᱚᱣᱟ ᱯᱩᱛᱷᱤ ᱨᱮ ᱢᱮᱱᱟᱜᱼᱟ? ᱚᱱᱠᱟ ᱜᱮ ᱦᱩᱭ ᱫᱟᱲᱮᱭᱟᱜᱼᱟ ᱚᱱᱟ ᱫᱚ ᱮᱨᱤᱭᱟ ᱨᱮ ᱟᱨ ᱵᱟᱝ ᱵᱚᱞᱪᱟᱞ ᱨᱮ ᱵᱟᱹᱪᱩᱜ ᱢᱮᱱᱟᱜ ᱟᱠᱟᱫᱟ, ᱢᱮᱱᱠᱷᱟᱱ ᱱᱤᱛ ᱦᱟᱹᱵᱤᱡ ᱛᱮ ᱡᱟᱦᱟᱸ ᱛᱤᱱᱟᱹᱜ ᱚᱞᱪᱤᱠᱤ ᱛᱮ ᱟᱨ ᱵᱟᱝ ᱫᱮᱣᱱᱟᱜᱽᱨᱤ ᱛᱮ ᱧᱮᱞ ᱟᱠᱟᱱᱟ, ᱚᱱᱟ ᱨᱮᱫᱚ ᱵᱟᱹᱱᱩᱜ ᱢᱮᱱᱟᱜ ᱟᱠᱟᱫᱟ, ᱱᱟᱠᱤ ᱵᱟᱹᱪᱩᱜ᱾ ᱟᱨᱮ ᱭᱟᱨ, ᱵᱩᱡᱷᱟᱹᱣ ᱨᱮᱭᱟᱜ ᱪᱮᱥᱴᱟᱭ ᱢᱮ, ᱵᱩᱡᱷᱟᱹᱣ ᱨᱮᱭᱟᱜ ᱠᱳᱥᱤᱥ ᱢᱮ᱾ ᱚᱞ ᱠᱟᱫᱟ ᱵᱚᱞᱮ ᱡᱩᱫᱟᱹ ᱡᱩᱫᱟᱹ ᱵᱚᱞᱮ, ᱚᱱᱟ ᱛᱚᱵᱮ ᱪᱮᱫ ᱱᱚᱣᱟ ᱵᱚᱞᱮ ᱵᱚᱞᱮ ᱦᱚᱸ ᱥᱟᱱᱛᱟᱞᱤ ᱥᱟᱵᱟᱫ ᱵᱚ ᱢᱚᱱᱮ ᱠᱟᱜᱼᱟ ᱟᱨ ᱵᱚ ᱢᱮᱥᱟ ᱜᱚᱫᱟ? ᱱᱚᱝᱠᱟ ᱫᱚ ᱵᱟᱝ ᱥᱮ᱾ ᱚᱱᱟᱭ ᱵᱩᱡᱷᱟᱹᱣ ᱨᱮᱭᱟᱜ᱾ ᱵᱚᱞᱪᱟᱞ ᱨᱮ ᱚᱞᱪᱤᱠᱤ ᱟᱨ ᱵᱟᱝ ᱚᱞᱪᱤᱠᱤ ᱨᱮ ᱵᱚᱞᱪᱟᱞ ᱨᱮᱭᱟᱜ ᱠᱟᱛᱷᱟ ᱜᱮ ᱵᱟᱹᱱᱩᱜ ᱟᱠᱟᱫᱟ ᱪᱮᱫ ᱦᱚᱸ᱾